ᱠᱷᱟᱴᱟᱣ ᱞᱮᱱ ᱵᱟᱝ ᱮᱢ ᱪᱟᱴᱟᱣᱟ, ᱪᱟᱥ ᱞᱮᱱ ᱵᱟᱝ ᱮᱢ ᱟᱨᱡᱟᱣᱟ᱾ ᱚᱱᱟᱛᱮ ᱫᱮᱞᱟ ᱵᱚᱱ ᱵᱟᱹᱭᱦᱟᱹᱲ ᱛᱮ ᱦᱩᱲᱩ ᱨᱚᱦᱚᱭ᱾ ᱱᱚᱜᱼᱚᱭ ᱵᱟᱹᱭᱦᱟᱹᱲ ᱛᱮᱞᱮ ᱦᱮᱡ ᱠᱟᱱᱟ᱾ ᱱᱚᱜᱼᱚᱭ ᱴᱨᱟᱠᱴᱚᱨ ᱛᱮᱭ ᱥᱤᱭᱮᱫ ᱛᱟᱞᱮᱭᱟ, ᱪᱮᱫᱟᱜ ᱥᱮ BTR ᱨᱮᱱ ᱥᱚᱨᱠᱟᱨ ᱢᱟᱭ ᱴᱨᱟᱠᱴᱚᱨ ᱠᱟᱱ ᱜᱮ, ᱟᱨ ᱚᱱᱟᱛᱮ ᱴᱨᱟᱠᱴᱚᱨ ᱛᱮᱜᱮ ᱞᱮ ᱥᱤᱭᱮᱫᱟ᱾ ᱟᱨ ᱱᱚᱜᱼᱚᱭ ᱥᱤ ᱠᱮᱫᱟ, ᱟᱹᱰᱤ ᱢᱟᱨᱟᱝ ᱡᱟᱭᱜᱟᱭ ᱥᱤ ᱠᱮᱫᱟ, ᱟᱨ ᱩᱱᱠᱩ ᱚᱱᱛᱮ ᱫᱚᱠᱚ ᱨᱚᱦᱚᱭᱮᱫ ᱠᱟᱱ ᱛᱟᱞᱮᱭᱟ᱾ ᱛᱚᱵᱮ ᱱᱚᱣᱟ ᱜᱟᱹᱪᱷᱤ ᱫᱚ ᱦᱟᱱ ᱦᱟᱱᱛᱮᱧ ᱤᱫᱤ ᱠᱟᱜᱼᱟ, ᱦᱟᱱ ᱦᱟᱱᱛᱮᱧ ᱤᱫᱤᱭᱟ ᱯᱟᱥᱱᱟᱣᱟ᱾ ᱱᱩᱠᱩ ᱧᱮᱞ ᱠᱚᱯᱮ ᱨᱚᱦᱚᱭ ᱦᱚᱲ ᱟᱹᱰᱤ ᱰᱷᱮᱨ ᱠᱚ ᱦᱮᱡ ᱟᱠᱟᱱᱟ᱾ ᱩᱥᱟᱹᱨᱟ ᱩᱥᱟᱹᱨᱟ ᱨᱚᱦᱚᱭ ᱵᱮᱱ ᱛᱮ᱾ ᱟᱹᱰᱤ ᱩᱛᱟᱹᱨ ᱦᱚᱲ, ᱨᱚᱦᱚᱭ ᱦᱚᱲ ᱦᱩᱞᱤ ᱟᱠᱟᱫ ᱠᱚᱣᱟᱞᱮ᱾ ᱦᱮᱡ ᱠᱟᱱᱟ ᱠᱚ ᱟᱨ ᱟᱹᱰᱤ ᱢᱟᱨᱟᱝ ᱡᱟᱭᱜᱟ ᱜᱮᱠᱚ ᱨᱚᱦᱚᱭ ᱠᱮᱫᱟ᱾ ᱢᱮᱱᱠᱷᱟᱱ ᱟᱨᱦᱚᱸ ᱥᱟᱨᱮᱡ ᱢᱮᱱᱟᱜᱼᱟ ᱱᱟᱛᱮ ᱟᱹᱰᱤ ᱢᱟᱨᱟᱝ ᱜᱮ᱾ ᱟᱹᱰᱤ ᱥᱟᱹᱨᱫᱤ ᱠᱚ ᱨᱚᱦᱚᱭ ᱠᱟᱱᱟ᱾ ᱥᱤᱭᱳᱜ ᱦᱚᱲ ᱦᱚᱸ ᱢᱤᱫ ᱦᱚᱲ ᱜᱮᱭᱟᱭ᱾ ᱦᱟᱱᱛᱮ ᱠᱷᱚᱱ ᱫᱚ ᱫᱟᱜ ᱦᱤᱡᱩᱜ ᱠᱟᱱᱟ, ᱪᱷᱟᱛᱟᱨ ᱞᱮᱱ ᱜᱤᱧ᱾ ᱟᱹᱰᱤ ᱛᱟᱹᱯᱤᱥ ᱫᱟᱜ ᱦᱤᱡᱩᱜ ᱠᱟᱱᱟ᱾ ᱢᱟ ᱪᱷᱟᱛᱟᱨᱚᱜ ᱯᱮ, ᱪᱷᱟᱛᱟᱨᱚᱜ ᱯᱮ, ᱫᱟᱜ ᱦᱤᱡᱩᱜ ᱠᱟᱱᱟ, ᱫᱟᱜ ᱦᱤᱡᱩᱜ ᱠᱟᱱᱟ᱾ ᱥᱟᱱᱟᱢ ᱦᱚᱲ ᱠᱚ ᱪᱷᱟᱛᱟᱨ ᱱᱟ, ᱠᱚ ᱨᱚᱦᱚᱭᱮᱫ ᱛᱟᱞᱮᱭᱟ᱾ ᱪᱤᱠᱟᱹᱭᱟᱢ ᱢᱮᱱ ᱠᱟᱛᱮ ᱫᱟᱜ ᱡᱟᱹᱯᱩᱫ ᱨᱮᱦᱚᱸ ᱨᱚᱦᱚᱭ ᱛᱮᱜᱮ ᱡᱟᱹᱨᱩᱲᱟ᱾ ᱟᱹᱰᱤ ᱛᱟᱹᱯᱤᱥ ᱫᱟᱜ᱾ ᱟᱹᱰᱤ ᱢᱟᱨᱟᱝ ᱜᱮ ᱥᱤ ᱠᱮᱫᱟ, ᱥᱤ ᱫᱚ ᱚᱵᱚᱥᱥᱳᱭ ᱢᱤᱫᱴᱮᱡ ᱰᱟᱝᱨᱟ᱾ ᱟᱯᱮ ᱫᱚ ᱵᱚᱞᱮ ᱠᱩᱲᱤ ᱜᱨᱩᱯ? ᱦᱮᱸ᱾ ᱡᱚᱢ ᱫᱚ ᱵᱟᱠᱚ ᱧᱟᱢᱚᱜ ᱠᱟᱱᱟ? ᱦᱮᱸ? ᱱᱚᱣᱟ ᱫᱟᱜ ᱦᱚᱸ ᱛᱮᱦᱮᱧᱮᱢ ᱵᱟᱛᱟᱨ ᱠᱮᱭᱟ, ᱟᱹᱰᱤ ᱵᱟᱨᱟᱫ ᱵᱟᱨᱟᱫ ᱮ ᱫᱟᱜ ᱮᱫᱟ, ᱟᱹᱰᱤ ᱢᱟᱨᱟᱝ ᱜᱮ ᱨᱚᱦᱚᱭ ᱢᱟ ᱥᱟᱨᱮᱡ ᱢᱮᱱᱟᱜ᱾ ᱵᱟᱛᱟᱨ ᱠᱷᱟᱡ ᱫᱚ ᱪᱮᱫ ᱦᱩᱭᱩᱜᱼᱟ? ᱟᱫᱚ ᱫᱟᱜ ᱮᱫ ᱠᱟᱱᱛᱮ ᱵᱷᱤᱰᱤᱭᱳ ᱢᱚᱡᱽ ᱛᱮ ᱵᱟᱹᱧ ᱫᱟᱲᱮᱭᱟᱜ ᱠᱟᱱᱟ, ᱮᱱᱛᱮ ᱟᱹᱰᱤ ᱛᱟᱹᱯᱤᱥ ᱜᱮ ᱫᱟᱜ ᱮᱫᱟ᱾ ᱛᱚ ᱮᱱᱦᱚᱸ ᱡᱟᱧ ᱧᱮᱞ ᱦᱚᱪᱚᱭᱮᱫ ᱵᱚᱱ ᱠᱟᱱᱟ, ᱧᱮᱞ ᱟᱵᱚᱱ᱾ ᱥᱟᱶᱛᱮ ᱱᱚᱣᱟ ᱪᱮᱱᱮᱞ ᱵᱚᱱ ᱞᱟᱭᱤᱠᱟ, ᱥᱟᱵᱥᱠᱨᱟᱭᱤᱵᱟ ᱟᱨ ᱵᱚᱱ ᱠᱚᱢᱮᱱᱟ᱾ ᱫᱟᱲᱮᱭᱟᱜ ᱵᱷᱳᱨ ᱵᱚᱱ ᱥᱮᱭᱟᱨᱟ, ᱡᱮᱢᱚᱱ ᱟᱨᱦᱚᱸ ᱟᱯᱮ ᱠᱚ ᱞᱟᱹᱜᱤᱫ ᱱᱚᱝᱠᱟᱱᱟᱜ ᱵᱷᱤᱰᱤᱭᱳᱧ ᱟᱹᱜᱩ ᱫᱟᱲᱮᱭᱟᱜ᱾ ᱢᱟ ᱛᱚᱵᱮ ᱡᱚᱛᱚ ᱠᱚ ᱡᱚᱦᱟᱨ, ᱡᱚᱦᱟᱨ, ᱡᱚᱦᱟᱨ ᱜᱮ᱾